ᱱᱩᱠᱩ ᱧᱮᱞ ᱠᱟᱛᱮ ᱛᱤᱱᱟᱹᱜ ᱡᱚᱛᱚ ᱠᱚ ᱥᱟᱹᱜᱩᱱ ᱡᱚᱦᱟᱨ᱾ ᱟᱨ ᱛᱤᱦᱤᱧ ᱫᱚ ᱠᱟᱱ ᱛᱟᱵᱚᱱᱟ 31 ᱢᱮ 2025, ᱟᱨ ᱱᱤᱛᱚᱜ ᱴᱟᱭᱤᱢ ᱦᱩᱭᱩᱜ ᱠᱟᱱ ᱛᱟᱵᱚᱱᱟ 8:22᱾ ᱟᱨ ᱛᱤᱦᱤᱧ ᱫᱚ ᱱᱚᱜᱼᱚ ᱱᱟ ᱛᱤᱭᱳᱜ ᱦᱩᱭᱱᱟ, ᱱᱚᱣᱟ ᱜᱮ ᱩᱛᱩ ᱦᱩᱭᱩᱜᱼᱟ ᱛᱤᱦᱤᱧ ᱫᱚ ᱥᱚᱵᱽᱡᱤ᱾ ᱟᱨ ᱱᱚᱜᱼᱚ ᱱᱟ ᱟᱞᱮᱭᱟᱜ ᱵᱟᱲᱜᱮ ᱞᱟᱛᱟᱨ ᱨᱮᱜᱮ ᱱᱚᱜᱼᱚ ᱱᱟ ᱞᱚᱣᱟ ᱫᱟᱨᱮ ᱢᱮᱱᱟᱜᱼᱟ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱣᱟ ᱜᱮ ᱛᱤᱭᱳᱜ ᱦᱩᱭᱱᱟ᱾ ᱟᱨ ᱱᱤᱛ ᱫᱷᱟᱹᱨᱤᱡ ᱛᱮ ᱡᱷᱟᱲᱠᱷᱚᱸᱰ ᱡᱚᱱᱠᱟ ᱯᱨᱚᱰᱟᱠᱥᱚᱱ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱫᱟ, ᱢᱮᱱᱠᱷᱟᱱ ᱥᱟᱵᱥᱠᱨᱟᱭᱤᱵ ᱛᱟᱵᱚᱱ ᱯᱮ, ᱟᱨ ᱱᱚᱝᱠᱟ ᱜᱮ ᱵᱮᱥ ᱵᱮᱥ ᱠᱚᱱᱴᱮᱱᱴ ᱟᱨ ᱵᱞᱚᱜ ᱵᱷᱤᱰᱤᱭᱳ ᱧᱮᱞ ᱞᱟᱹᱜᱤᱫ ᱛᱮ ᱟᱵᱚᱣᱟᱜ ᱱᱚᱣᱟ ᱡᱷᱟᱲᱠᱷᱚᱸᱰ ᱡᱚᱱᱠᱟ ᱵᱚᱱ ᱧᱮᱞ ᱧᱟᱢᱟ᱾ ᱟᱨ ᱢᱮᱱᱠᱷᱟᱱ ᱱᱚᱰᱮ ᱵᱚᱱ ᱟᱹᱨᱩᱵ ᱞᱟᱹᱜᱤᱫ ᱪᱟᱯᱟ ᱠᱚᱞ ᱨᱮ ᱠᱚᱱᱴᱤᱱᱤᱭᱩ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ, ᱟᱨ ᱵᱮᱞ ᱟᱭᱠᱚᱱ ᱜᱷᱟᱱᱴᱤ ᱫᱟᱵᱟᱣ ᱛᱟᱵᱚᱱ ᱯᱮ᱾ ᱟᱹᱨᱩᱵ ᱞᱟᱹᱜᱤᱫ ᱵᱚᱱ, ᱱᱚᱰᱮ ᱫᱟᱜ ᱤᱧ ᱯᱮᱨᱮᱡ ᱟᱠᱟᱫ ᱛᱟᱵᱚᱱᱟ, ᱱᱚᱰᱮ ᱜᱮ ᱟᱹᱨᱩᱵ ᱦᱩᱭᱩᱜᱼᱟ᱾ ᱟᱨ ᱱᱚᱜᱼᱚ ᱧᱮᱞ ᱫᱟᱲᱮᱭᱟᱜ ᱠᱟᱱ ᱯᱮ, ᱰᱳᱨ ᱨᱮ ᱟᱹᱨᱩᱵ ᱦᱩᱭᱩᱜ ᱠᱟᱱᱟ᱾ ᱟᱨ ᱱᱚᱜᱼᱚ ᱱᱚᱣᱟ ᱫᱟᱨᱮ ᱱᱚᱸᱰᱮ ᱜᱮ ᱛᱤᱭᱳᱜ ᱦᱩᱭᱱᱟ, ᱟᱞᱮᱭᱟᱜ ᱵᱟᱲᱜᱮ ᱞᱟᱛᱟᱨ ᱨᱮᱜᱮ ᱢᱮᱱᱟᱜᱼᱟ, ᱚᱸᱰᱮ ᱧᱮᱞ ᱫᱟᱲᱮᱭᱟᱜ ᱠᱟᱱ ᱜᱮᱭᱟ ᱯᱮ, ᱚᱸᱰᱮ ᱫᱟᱨᱮ, ᱞᱚᱣᱟ ᱫᱟᱨᱮ᱾ ᱚᱸᱰᱮ ᱰᱷᱚᱠᱚᱡ ᱯᱮᱨᱮᱡ ᱫᱟᱨᱟ᱾ ᱟᱨ ᱱᱤᱛᱚᱜ ᱚᱲᱟᱜ ᱥᱮᱫ ᱤᱫᱤ ᱦᱩᱭᱩᱜ ᱠᱟᱱᱟ᱾ ᱟᱨ ᱱᱤᱛᱚᱜ ᱦᱟᱴᱟᱜ ᱨᱤᱧ ᱟᱹᱡᱟᱹᱲᱤ ᱠᱮᱫ ᱛᱟᱵᱚᱱᱟ᱾ ᱟᱨ ᱱᱚᱰᱮ ᱤᱧ ᱟᱭᱳ ᱱᱚᱰᱮ ᱤᱭᱟᱹ ᱠᱟᱱ ᱛᱟᱦᱮᱱᱟ, ᱩᱥᱠᱮ ᱵᱟᱫᱽ ᱱᱚᱰᱮ ᱦᱟᱴᱟᱜ ᱨᱤᱧ ᱟᱹᱡᱟᱹᱲᱤ ᱠᱮᱫ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱰᱮ ᱨᱚᱦᱚᱲ ᱠᱟᱫᱟ ᱱᱤᱢ, ᱱᱚᱣᱟ ᱫᱚ ᱱᱤᱢ ᱠᱟᱱᱟ, ᱱᱚᱣᱟ ᱫᱚ ᱠᱚᱯᱷᱤ ᱠᱟᱱᱟ, ᱨᱚᱦᱚᱲ ᱠᱟᱫᱟᱞᱮ ᱱᱚᱣᱟ ᱫᱚ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱨᱚᱦᱚᱲ ᱠᱟᱫᱟ ᱱᱚᱝᱠᱟ᱾ ᱟᱨ ᱱᱚᱰᱮ ᱤᱧ ᱟᱭᱳ ᱩᱱᱤ ᱫᱚ ᱠᱚᱴᱮᱡ ᱮᱫᱟᱭ, ᱧᱮᱞ ᱫᱟᱲᱮᱭᱟᱜ ᱠᱟᱱ ᱜᱮᱭᱟ ᱯᱮ ᱱᱚᱰᱮ, ᱱᱚᱜᱼᱚ ᱱᱚᱝᱠᱟᱭ ᱠᱚᱴᱮᱡ ᱮᱫᱟ, ᱚᱱᱮ ᱠᱚᱴᱮᱡ ᱜᱩᱸᱰᱟᱹᱭᱮᱫᱟ, ᱚᱱᱮ ᱚᱱᱠᱟ ᱧᱮᱞ ᱫᱟᱲᱮᱭᱟᱜ ᱠᱟᱱ ᱜᱮᱭᱟ ᱯᱮ, ᱚᱱᱠᱟᱭ ᱠᱚᱴᱮᱡ ᱜᱩᱸᱰᱟᱹᱭᱮᱫᱟ᱾ ᱚᱸᱰᱮ ᱞᱚᱣᱟ ᱢᱮᱱᱟᱜᱼᱟ, ᱱᱚᱜᱼᱚ ᱱᱚᱝᱠᱟ ᱜᱩᱸᱰᱟᱹᱭᱮᱫᱟ, ᱠᱚᱴᱮᱡ ᱜᱩᱸᱰᱟᱹ, ᱧᱮᱞ ᱫᱟᱲᱮᱭᱟᱜ ᱠᱟᱱ ᱜᱮᱭᱟ ᱯᱮ᱾ ᱛᱤᱱᱟᱹᱜ ᱜᱟᱱ ᱯᱮ ᱮᱢᱟ ᱞᱮᱭᱟ? ᱵᱷᱟᱜᱮ ᱧᱚᱜ ᱯᱮ ᱮᱢ᱾ ᱦᱮᱸ, ᱛᱚ ᱵᱩᱡᱽ ᱛᱟᱭᱟ ᱮᱱᱛᱮ, ᱚᱱᱠᱟ ᱠᱚ ᱤᱭᱟᱹᱭᱮᱭᱟ᱾ ᱜᱩᱸᱰᱟᱹ ᱛᱤᱱᱟᱹᱜ ᱜᱩᱸᱰᱟᱹᱜᱼᱟ, ᱮᱠᱫᱚᱢ ᱢᱚᱡᱽ ᱜᱩᱸᱰᱟᱹ᱾ ᱚᱸᱰᱮ ᱜᱟᱹᱰᱤ ᱛᱤᱸᱜᱩ ᱦᱩᱭ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱚᱸᱰᱮ ᱛᱤᱸᱜᱩ ᱦᱩᱭ ᱠᱟᱱᱟ, ᱟᱨ ᱚᱲᱟᱜ ᱛᱟᱞᱮ ᱫᱚ ᱱᱚᱝᱠᱟ ᱨᱮᱸᱜᱮᱡ ᱦᱚᱲ᱾ ᱟᱨ ᱚᱸᱰᱮ ᱢᱮᱥᱤᱱ ᱛᱟᱞᱮ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱚᱸᱰᱮ ᱢᱮᱥᱤᱱ ᱢᱮᱱᱟᱜᱼᱟ, ᱱᱚᱸᱰᱮ ᱤᱧᱟᱹᱜ ᱥᱠᱩᱞ ᱥᱟᱭᱠᱮᱞ, ᱞᱟᱦᱟᱛᱮ ᱥᱠᱩᱞ ᱛᱤᱧ ᱪᱟᱞᱟᱜ ᱠᱟᱱ ᱛᱟᱦᱮᱸ, ᱱᱚᱣᱟ ᱥᱟᱭᱠᱮᱞ ᱛᱮᱜᱮ ᱧᱮᱞ ᱫᱟᱲᱮᱭᱟᱜ ᱠᱟᱱᱟ, ᱱᱚᱸᱰᱮ ᱛᱤᱸᱜᱩ ᱠᱟᱫᱟ᱾ ᱟᱨ ᱦᱚᱸᱜᱼᱚ ᱱᱚᱝᱠᱟ ᱠᱩᱞᱦᱤ ᱥᱮᱱᱟᱜ ᱱᱟᱡᱟᱨᱟ ᱧᱮᱞᱚᱜ ᱠᱟᱱ ᱛᱟᱵᱚᱱᱟ, ᱦᱚᱸᱜᱼᱚ ᱱᱚᱝᱠᱟ ᱟᱞᱮ ᱠᱩᱞᱦᱤ ᱥᱮᱱᱟᱜ ᱱᱟᱡᱟᱨᱟ ᱦᱚᱸᱜᱼᱚ ᱱᱚᱝᱠᱟ᱾ ᱟᱨ ᱩᱱᱤ ᱢᱤᱫᱴᱮᱡ ᱜᱤᱫᱽᱨᱟᱹ ᱦᱤᱡᱩᱜ ᱠᱟᱱ ᱛᱟᱦᱮᱸ ᱚᱱᱛᱮ ᱠᱷᱚᱡ, ᱱᱚᱜᱼᱚ ᱱᱚᱝᱠᱟ ᱚᱱᱟ ᱵᱟᱜᱟᱱ ᱚᱲᱟᱜ ᱫᱚ ᱨᱟᱹᱯᱩᱫ ᱟᱠᱟᱱᱟ ᱫᱟᱜ ᱤᱭᱟᱹᱛᱮ᱾ ᱟᱨ ᱱᱚᱜᱼᱚ ᱱᱚᱝᱠᱟ ᱯᱮᱱᱴᱤᱝ ᱦᱩᱭ ᱟᱠᱟᱱᱟ, ᱚᱱᱟ ᱫᱚ ᱤᱧ ᱜᱤᱧ ᱯᱮᱱᱴᱤᱝ ᱟᱠᱟᱫ ᱛᱟᱵᱚᱱᱟ, ᱱᱚᱜᱼᱚ ᱱᱚᱣᱟ ᱡᱟᱦᱟᱸ ᱯᱮ ᱧᱮᱞ ᱠᱟᱱ ᱪᱮᱫ ᱤᱧ ᱚᱞ ᱟᱠᱟᱫ ᱛᱟᱵᱚᱱᱟ᱾ ᱧᱮᱞ ᱫᱟᱲᱮᱭᱟᱜ ᱠᱟᱱ ᱜᱮᱭᱟ ᱯᱮ, ᱚᱱᱠᱟᱛᱮ ᱟᱵᱚᱣᱟᱜ ᱡᱟᱦᱟᱸ ᱚᱞ ᱪᱤᱠᱤ ᱟᱵᱚᱣᱟᱜ ᱡᱟᱱᱟᱢ ᱪᱮᱫ ᱮᱢ ᱡᱚᱢ ᱮᱫᱟ? ᱟᱢᱟᱜ ᱧᱩᱛᱩᱢ ᱪᱮᱫ ᱠᱟᱱᱟ? ᱞᱟᱹᱭ ᱢᱮᱥᱮ᱾ ᱚᱱᱟ ᱚᱞ ᱦᱩᱭ ᱠᱟᱱᱟ ᱚᱲᱟᱜ ᱨᱮ᱾ ᱦᱮᱸ? ᱟᱨ ᱩᱱᱤ ᱜᱤᱫᱽᱨᱟᱹ ᱧᱩᱛᱩᱢ ᱤᱧ ᱠᱩᱞᱤᱭᱮ ᱠᱟᱱ ᱛᱟᱦᱮᱸᱫ᱾ ᱞᱟᱹᱭ ᱢᱮ᱾ ᱟᱢᱟᱜ ᱧᱩᱛᱩᱢ ᱪᱮᱫ ᱞᱟᱦᱟ ᱠᱟᱱ ᱛᱟᱢᱟ? ᱟᱢ ᱵᱟᱢ ᱞᱟᱹᱭ ᱫᱟᱲᱮᱭᱟᱜ ᱠᱟᱱᱟ ᱧᱩᱛᱩᱢ ᱵᱟᱢ? ᱦᱮᱸ ᱛᱚ, ᱚᱱᱟ ᱛᱚ ᱱᱚᱸᱰᱮ ᱦᱩᱲᱩ ᱛᱤᱠᱤ ᱟᱨ ᱱᱚᱸᱰᱮ ᱥᱮᱸᱜᱮᱞ ᱞᱮ ᱛᱤᱠᱤ ᱞᱮᱫᱟ, ᱱᱚᱣᱟ ᱜᱮ ᱡᱚᱢ ᱦᱩᱭᱩᱜᱼᱟ ᱱᱤᱛᱚᱜ ᱫᱚ ᱥᱮᱛᱟᱜ ᱵᱮᱲᱟ ᱨᱮᱱᱟᱜ ᱥᱮᱛᱟᱜ᱾ ᱟᱨ ᱱᱚᱸᱰᱮ ᱦᱚᱸ ᱞᱚᱣᱟ ᱠᱩᱴᱟᱹᱢ ᱦᱩᱭ ᱪᱟᱵᱟᱭᱮᱱᱟ, ᱞᱚᱣᱟ ᱫᱚ ᱧᱮᱞ ᱫᱟᱲᱮᱭᱟᱜ ᱠᱟᱱ ᱜᱮᱭᱟ ᱯᱮ, ᱩᱛᱩ ᱦᱩᱭᱩᱜᱼᱟ ᱟᱫᱚ ᱱᱚᱣᱟ ᱥᱮᱸᱜᱮ ᱵᱚᱱ ᱡᱚᱢ ᱞᱮᱜᱮ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱠᱮᱪᱟᱜ ᱠᱤᱫᱟᱹᱧ ᱟᱨ ᱱᱤᱛᱚᱜ ᱱᱚᱣᱟᱧ ᱡᱚᱢ ᱛᱟᱵᱚᱱᱟ ᱟᱨ ᱟᱹᱰᱤ ᱤᱭᱟᱹ ᱵᱩᱡᱩᱜ ᱠᱟᱱᱟ ᱦᱟᱸᱜ᱾ ᱟᱨ ᱱᱤᱛᱚᱜ ᱯᱟᱭᱨᱟᱧ ᱢᱮᱱᱮᱫ ᱛᱟᱦᱮᱱᱟ, ᱛᱚ ᱴᱮᱸᱜᱚᱡ ᱢᱮᱱᱟᱜᱼᱟ ᱛᱷᱚᱲᱟ ᱥᱟᱦᱟᱱ, ᱫᱟᱠᱟ ᱤᱥᱤᱱ ᱵᱟᱲᱟ ᱞᱟᱹᱜᱤᱫ ᱥᱟᱦᱟᱱ ᱥᱟᱢᱟᱜ ᱠᱟᱜ ᱦᱩᱭᱩᱜᱼᱟ᱾ ᱪᱚᱞᱚ ᱱᱚᱸᱰᱮ ᱜᱮ ᱯᱟᱭᱨᱟ ᱵᱟᱲᱟ ᱦᱩᱭᱩᱜᱼᱟ, ᱱᱚᱸᱰᱮ ᱜᱮ ᱦᱟᱸᱜ ᱥᱟᱦᱟᱱ ᱵᱚᱱ ᱯᱟᱲᱟᱜ ᱞᱟᱹᱜᱤᱫ ᱛᱚᱵᱮ᱾ ᱟᱨ ᱱᱤᱛᱚᱜ ᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱥᱟᱦᱟᱱ ᱢᱟᱜ ᱤᱧ ᱪᱷᱩᱴᱟᱹᱣ ᱮᱱ ᱛᱟᱵᱚᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚ ᱱᱚᱝᱠᱟ ᱥᱮᱛᱟᱜ ᱵᱮᱲᱟ ᱨᱮ ᱯᱟᱭᱨᱟ ᱢᱮᱱᱛᱮ ᱟᱨᱤᱧ ᱵᱩᱴᱩᱝ ᱠᱟᱱ ᱛᱟᱦᱮᱱᱟ, ᱜᱮᱧᱡᱤ ᱠᱚᱧ ᱵᱚᱡ ᱠᱟᱜ ᱛᱟᱦᱮᱱᱟ, ᱧᱮᱞ ᱫᱟᱲᱮᱭᱟᱜ ᱠᱟᱱ ᱜᱮᱭᱟ ᱯᱮ᱾ ᱪᱚᱞᱚ ᱛᱚᱵᱮ ᱥᱟᱢᱟᱜ ᱛᱟᱵᱚᱱ ᱜᱮ᱾ ᱞᱟᱢᱵᱟᱜ ᱠᱟᱱᱟ ᱵᱷᱤᱰᱤᱭᱳ, ᱚᱱᱟᱛᱮ ᱛᱷᱚᱲᱟ ᱥᱯᱤᱰ ᱤᱭᱟᱹᱣ ᱠᱟᱜ᱾ ᱪᱚᱞᱚ ᱥᱮ ᱠᱚᱱᱴᱤᱱᱤᱭᱩ ᱧᱮᱞ ᱛᱟᱵᱚᱱ ᱯᱮ ᱢᱩᱪᱟᱹᱫ ᱫᱷᱟᱹᱨᱤᱡ᱾ ᱟᱨ ᱯᱟᱭᱨᱟ ᱥᱟᱯᱷᱟ ᱵᱟᱲᱟ ᱦᱩᱭᱮᱱ ᱛᱟᱵᱚᱱᱟ ᱱᱤᱛᱚᱜ ᱫᱚ, ᱟᱨ ᱥᱟᱦᱟᱱ ᱠᱚ ᱯᱟᱲᱟᱜ ᱵᱟᱲᱟ ᱦᱩᱭᱱᱟ, ᱟᱨ ᱱᱤᱛᱚᱜ ᱫᱚ ᱫᱟᱠᱟ ᱡᱚᱢ ᱦᱩᱭᱩᱜ ᱛᱟᱵᱚᱱᱟ, ᱯᱩᱨᱟᱹ ᱯᱷᱨᱮᱥ ᱦᱩᱭᱱᱟ᱾ ᱛᱚ ᱪᱮᱫ ᱠᱚ ᱟᱭᱴᱮᱢ ᱵᱮᱱᱟᱣ ᱠᱟᱱᱟ ᱩᱫᱩᱜ ᱵᱚᱱᱟ ᱛᱮᱦᱮᱧᱟᱜ᱾ ᱟᱨ ᱛᱮᱦᱮᱧᱟᱜ ᱟᱭᱴᱮᱢ ᱯᱮ ᱧᱮᱞ ᱫᱟᱲᱮᱭᱟᱜ ᱠᱟᱱ ᱜᱮᱭᱟ, ᱚᱱᱮ ᱞᱚᱣᱟ ᱢᱤᱫᱴᱮᱡ ᱛᱟᱦᱮᱸ ᱠᱟᱱ ᱛᱟᱵᱚᱱ, ᱧᱮᱞ ᱠᱮᱫᱟ ᱯᱮ ᱱᱚᱜᱼᱚ ᱱᱚᱝᱠᱟ ᱩᱛᱩ, ᱟᱨ ᱱᱚᱣᱟ ᱫᱚ ᱟᱹᱞᱩ ᱩᱛᱩ ᱦᱚᱞᱟᱱᱟᱜ ᱛᱟᱦᱮᱸ ᱠᱟᱱᱟ, ᱟᱨ ᱱᱚᱜᱼᱚ ᱱᱚᱣᱟ ᱫᱚ ᱥᱤᱢ ᱡᱤᱞ ᱛᱮ ᱤᱭᱟᱹ ᱠᱟᱱᱟ, ᱯᱳᱞᱴᱤ ᱡᱤᱞ᱾ ᱟᱨ ᱫᱟᱠᱟ ᱱᱚᱜᱼᱚ ᱱᱚᱣᱟ᱾ ᱪᱚᱞᱚ ᱛᱚᱵᱮ ᱵᱚᱱ ᱡᱚᱢ ᱞᱮᱜᱮ᱾ ᱦᱮᱡ ᱦᱩᱭᱱᱟ ᱜᱟᱰᱟ ᱥᱮᱫ ᱦᱟᱹᱠᱩ ᱜᱚᱡ, ᱧᱮᱞ ᱫᱟᱲᱮ ᱠᱚᱣᱟ ᱯᱮ ᱦᱟᱸᱰᱮ ᱫᱚ ᱚᱱᱛᱮ ᱨᱮᱠᱚ ᱦᱮᱡ ᱠᱟᱱᱟ ᱠᱚ, ᱮᱴᱟᱜ ᱟᱹᱛᱩ ᱥᱮᱫ ᱨᱮᱱ ᱠᱚ ᱦᱮᱡ ᱠᱟᱱᱟ ᱠᱚ, ᱵᱟᱱᱣᱟᱨ ᱜᱚᱡ ᱠᱚ ᱦᱮᱡ ᱠᱟᱱᱟ, ᱩᱱᱠᱩ ᱚᱸᱰᱮ ᱧᱮᱞ ᱫᱟᱲᱮ ᱠᱚᱣᱟ ᱯᱮ, ᱵᱟᱱᱣᱟᱨ ᱜᱚᱡ ᱠᱚ ᱦᱮᱡ ᱠᱟᱱᱟ ᱩᱱᱠᱩ ᱫᱚ᱾ ᱟᱨ ᱟᱞᱮ ᱫᱚᱞᱮ ᱦᱮᱡ ᱠᱟᱱᱟ ᱦᱟᱹᱠᱩ ᱜᱚᱡ᱾ ᱟᱨ ᱱᱚᱜᱼᱚ ᱱᱚᱝᱠᱟ ᱞᱮ ᱫᱩᱲᱩᱵ ᱵᱟᱲᱟ ᱟᱠᱟᱱᱟ ᱫᱟᱨᱮ ᱵᱩᱴᱟᱹ ᱨᱮ, ᱩᱥᱠᱮ ᱵᱟᱫ ᱚᱱᱛᱮ ᱞᱮ ᱜᱚᱡ ᱠᱚᱣᱟ ᱦᱟᱹᱠᱩ ᱦᱟᱸᱜ᱾ ᱚᱸᱰᱮ ᱡᱷᱟᱹᱞᱤ ᱴᱷᱮᱞᱟ ᱡᱩᱛᱩᱜ, ᱱᱚᱸᱰᱮ ᱫᱚ ᱞᱟᱣᱲᱟ ᱴᱷᱮᱞᱟ ᱡᱩᱛᱩᱜ᱾ ᱯᱩᱴᱷᱤ ᱱᱩᱠᱩ ᱧᱮᱞ ᱠᱚ ᱛᱟᱵᱮᱱ, ᱱᱩᱠᱩ ᱧᱮᱞ ᱠᱚ ᱛᱤᱱᱟᱹᱜ ᱦᱚᱲ ᱠᱚ ᱯᱷᱮᱰ ᱠᱟᱱ ᱛᱟᱞᱮᱭᱟ᱾ ᱩᱱᱠᱩ ᱠᱚᱫᱚ ᱜᱤᱫᱽᱨᱟᱹ ᱧᱮᱞ ᱠᱚ, ᱞᱟᱹᱴᱩ ᱞᱟᱹᱴᱩ ᱡᱷᱟᱹᱞᱤ ᱜᱤᱫᱽᱨᱟᱹ ᱠᱚ ᱥᱟᱵ ᱠᱟᱱᱟ᱾ ᱩᱱᱠᱩ ᱠᱚᱫᱚ ᱧᱮᱞ ᱠᱚ ᱛᱟᱵᱮᱱ᱾ ᱦᱮᱸ, ᱩᱱᱤ ᱫᱚ ᱢᱟᱨᱮ ᱜᱟᱛᱮ ᱠᱟᱱ ᱛᱤᱧᱟ᱾ ᱳᱭ ᱪᱚ, ᱩᱱᱤ ᱫᱚ᱾ ᱦᱟᱱᱮ ᱵᱚᱲᱚ ᱫᱤ, ᱵᱚᱲᱚ ᱫᱤ, ᱮ ᱵᱚᱲᱚ ᱫᱤ, ᱵᱟᱨ ᱠᱟᱛᱷᱟ ᱜᱟᱱ ᱨᱚᱲ ᱜᱚᱫ ᱠᱟᱜ ᱢᱮ ᱢᱟ᱾ ᱪᱮᱫ ᱢᱟ ᱫᱷᱟᱨᱮ ᱨᱮ ᱵᱟᱢ ᱯᱷᱮᱰᱚᱜ ᱠᱟᱱᱟ, ᱪᱤᱠᱟ ᱞᱟᱹᱜᱤᱫ, ᱪᱮᱫ ᱠᱷᱟᱹᱛᱤᱨ ᱛᱮ? ᱤᱧ ᱫᱚ ᱵᱟᱹᱧ ᱯᱷᱮᱰᱚᱜᱼᱟ, ᱩᱱᱤ ᱟᱞᱮ ᱵᱚᱲᱚ ᱫᱤ᱾ ᱢᱟ ᱚᱸᱰᱮ ᱵᱚᱲᱚ ᱫᱤ ᱵᱟᱭ ᱯᱷᱮᱰᱚᱜ ᱠᱟᱱᱟ᱾ ᱢᱟ ᱦᱟᱹᱱᱤ ᱫᱚ ᱛᱤᱱᱟᱹᱜ ᱢᱟᱨᱟᱝ ᱡᱷᱟᱹᱞᱤ ᱥᱟᱵ ᱠᱟᱫᱟᱭ ᱮᱠᱫᱚᱢ, ᱥᱚᱵᱮ ᱪᱟᱵᱟ ᱪᱟᱵᱟᱭᱮᱫ ᱠᱚᱣᱟ ᱦᱟᱹᱠᱩ ᱮᱠᱫᱚᱢ᱾ ᱢᱤᱫ ᱫᱚ ᱟᱞᱮ ᱱᱩᱠᱩ ᱧᱮᱞ ᱵᱟᱞᱮ ᱯᱷᱮᱰ ᱠᱟᱱᱟ ᱱᱤᱛ ᱫᱷᱟᱹᱵᱤᱡ ᱛᱮ, ᱩᱱᱟᱹᱜ ᱢᱟᱨᱟᱝ, ᱩᱱᱟᱹᱜ ᱠᱟᱹᱴᱤᱡ ᱫᱟᱨᱦᱟ ᱨᱮ᱾ ᱟᱨ ᱱᱩᱭ ᱫᱚ ᱠᱟᱨᱴᱩᱱ ᱞᱮ ᱢᱮᱛᱟᱭ ᱠᱟᱱᱟ, ᱱᱩᱭ᱾ ᱱᱩᱭ ᱠᱟᱨᱴᱩᱱ, ᱮ ᱠᱟᱨᱴᱩᱱ, ᱵᱟᱨ ᱠᱟᱛᱷᱟ ᱜᱟᱱ ᱨᱚᱲ ᱢᱮ, ᱮ ᱠᱟᱨᱴᱩᱱ᱾ ᱠᱟᱨᱴᱩᱱ, ᱱᱚᱰᱮ ᱨᱚᱲ ᱢᱮ, ᱪᱮᱫ ᱞᱮᱠᱟ? ᱦᱟᱹᱠᱩ ᱞᱮ ᱜᱚᱡ ᱠᱚᱣᱟ, ᱱᱚᱰᱮ ᱧᱮᱞ ᱫᱟᱲᱮᱭᱟᱜ ᱜᱮᱭᱟ ᱯᱮ᱾ ᱟᱫᱚ ᱛᱤᱱᱟᱹᱜ ᱜᱟᱱ ᱧᱟᱢ ᱠᱮᱫ ᱠᱚᱣᱟ, ᱠᱚᱨ, ᱰᱮᱠᱪᱤ ᱧᱮᱞ ᱛᱟᱢ, ᱠᱚᱨ, ᱠᱚᱨ᱾ ᱮᱠᱮᱱᱟᱜ ᱰᱮᱠᱪᱤ ᱜᱮ᱾ ᱟᱹᱣᱨᱤᱢ ᱥᱟᱵ ᱠᱚᱣᱟ ᱛᱚᱵᱮ? ᱦᱮᱸ᱾ ᱨᱟᱹᱫᱤ, ᱟᱢ ᱛᱷᱚᱲᱟ ᱜᱟᱱ ᱟᱹᱫᱷᱤ ᱧᱚᱜ ᱠᱚᱢ ᱦᱟᱹᱠᱩ ᱱᱮ, ᱛᱷᱚᱲᱟ ᱜᱟᱱ ᱨᱚᱲ ᱢᱮ᱾ ᱦᱟᱹᱱᱤ ᱦᱟᱸᱰᱮ ᱢᱤᱫᱴᱮᱡ ᱦᱤᱡᱩᱜ ᱠᱟᱱ ᱛᱟᱞᱮᱭᱟ, ᱵᱟᱭ ᱧᱮᱞ ᱧᱟᱢᱚᱜ ᱠᱟᱱᱟ᱾ ᱦᱟᱹᱱᱤ᱾ ᱟᱨ ᱢᱤᱫᱴᱮᱡ ᱢᱚᱪᱟ ᱵᱮᱫᱚᱜ ᱠᱟᱱ ᱛᱟᱞᱮᱭᱟ᱾ ᱦᱮᱸ, ᱩᱱᱠᱩ ᱠᱟᱛᱮ ᱥᱚᱵ ᱜᱤᱫᱽᱨᱟᱹ ᱠᱚ ᱯᱷᱮᱰ ᱪᱟᱵᱟᱣ ᱠᱟᱱᱟ ᱟᱞᱮ ᱟᱹᱛᱩ ᱨᱮᱱ, ᱜᱟᱰᱟᱰᱤ ᱟᱹᱛᱩ ᱨᱮᱱ᱾ ᱱᱩᱭ, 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 ᱢᱟ, ᱢᱟ, ᱱᱩᱭ ᱜᱟᱛᱮ ᱢᱤᱫᱴᱮᱡ ᱵᱟᱨ ᱠᱟᱛᱷᱟᱧ ᱨᱚᱲ ᱜᱮᱭᱟ᱾ ᱫᱚᱢᱮ ᱡᱷᱟᱹᱞᱤ ᱮᱠᱫᱚᱢ᱾ ᱟᱭ ᱜᱟᱫᱟ᱾ ᱨᱟᱠᱟᱵ ᱢᱮ, ᱨᱟᱠᱟᱵ ᱢᱮ, ᱟᱢ ᱫᱚ ᱦᱟᱯᱳᱭ ᱵᱟᱫ ᱰᱚᱵᱷᱟ ᱟᱨ ᱟᱭᱢᱟ ᱦᱚᱲ ᱠᱚ ᱦᱚᱲ ᱯᱮᱨᱮᱡ ᱩᱛᱟᱹᱨ ᱠᱟᱫᱟ ᱠᱚ ᱮᱠᱫᱚᱢ, ᱧᱮᱞ ᱫᱟᱲᱮᱭᱟᱜ ᱠᱟᱱ ᱜᱮᱭᱟ ᱯᱮ᱾ ᱧᱮᱞ ᱯᱮ, ᱧᱮᱞ ᱫᱟᱲᱮᱭᱟᱜ ᱠᱟᱱᱟ᱾ ᱥᱚᱝᱜᱤᱛᱟ, ᱥᱚᱝᱜᱤᱛᱟ, ᱵᱟᱨ ᱠᱟᱛᱷᱟ ᱨᱚᱲ ᱠᱷᱟᱡ ᱢᱟ ᱡᱩᱢ ᱥᱮᱱᱴᱟᱨ ᱧᱚᱜ ᱢᱮ ᱛᱷᱚᱲᱟ ᱜᱟᱱ᱾ ᱟᱪᱪᱷᱟ, ᱴᱷᱤᱠ ᱜᱮᱭᱟ, ᱢᱟ ᱪᱩᱠᱩᱜ ᱠᱟᱱ ᱠᱷᱟᱡ ᱫᱚ ᱵᱟᱹᱧ ᱠᱮᱢᱮᱨᱟ ᱢᱮᱭᱟ᱾ ᱵᱟᱵᱟ ᱞᱮ ᱦᱟᱹᱠᱩ ᱱᱚᱜᱼᱚ ᱱᱚᱝᱠᱟ ᱛᱮ ᱱᱩᱠᱩ ᱜᱤᱫᱽᱨᱟᱹ ᱧᱮᱞ ᱠᱚ ᱛᱟᱞᱮ ᱯᱮ ᱢᱟ᱾ ᱟᱫᱚ ᱢᱟ ᱟᱞᱮ ᱠᱷᱟᱹᱞᱤ ᱠᱮᱢᱮᱨᱟᱢᱮᱱ ᱜᱮ ᱵᱟᱹᱞᱤᱧ ᱯᱷᱮᱰ ᱠᱟᱱᱟ, ᱯᱷᱮᱰ ᱞᱮᱱᱠᱷᱟᱱ ᱥᱚᱵ ᱠᱚ ᱯᱷᱮᱰ ᱪᱟᱵᱟᱜᱼᱟ ᱵᱚᱞᱮ᱾ ᱟᱞᱮ ᱞᱮ, ᱦᱮᱞᱳ ᱜᱟᱭᱤᱥ, ᱱᱩᱠᱩ ᱧᱮᱞ ᱠᱚ ᱛᱟᱞᱮ ᱯᱮ ᱟᱨ ᱛᱤᱱᱟᱹᱜ ᱠᱚ ᱯᱷᱮᱰ ᱰᱟᱹᱝ ᱠᱟᱱᱟ᱾ ᱟᱨᱮ ᱦᱟᱱᱮ ᱢᱤᱫ ᱫᱷᱟᱣ ᱨᱮ ᱵᱟᱨᱭᱟ ᱦᱩᱭᱱᱟ ᱮᱠᱫᱚᱢ᱾ ᱢᱟᱱᱮ, ᱟᱢ, ᱢᱟ ᱠᱮᱢᱮᱨᱟᱢᱮᱱ ᱛᱷᱚᱲᱟ ᱜᱟᱱ᱾ ᱟᱭᱢᱟ ᱦᱚᱲ ᱢᱮᱱᱟᱜ ᱞᱮᱭᱟ ᱱᱤᱛᱚᱜ, ᱧᱮᱞ ᱫᱟᱲᱮᱭᱟᱜ ᱠᱟᱱ ᱜᱮᱭᱟ ᱯᱮ᱾ ᱦᱮᱸ, ᱩᱱᱠᱩ ᱞᱮ ᱜᱚᱡ ᱠᱚᱣᱟ᱾ ᱱᱚᱜᱼᱚᱭ ᱡᱷᱟᱹᱞᱤ ᱥᱚᱯᱚᱨ ᱠᱚ ᱯᱷᱮᱰ ᱠᱟᱱᱟ ᱠᱚ ᱟᱨ ᱦᱮᱸ, ᱚᱱᱟ ᱡᱷᱟᱹᱞᱤ ᱠᱟᱱᱟ ᱵᱟᱝ? ᱟᱹᱰᱤ ᱠᱟᱹᱴᱤᱡ ᱡᱷᱟᱹᱞᱤ ᱧᱮᱞᱚᱜ ᱠᱟᱱ᱾ ᱡᱷᱟᱹᱞᱤ ᱫᱚ ᱠᱟᱹᱴᱤᱡ ᱜᱮᱭᱟ᱾ ᱠᱟᱹᱴᱤᱡ ᱜᱮᱭᱟ ᱵᱟᱝ? ᱟᱪᱪᱷᱟ, ᱴᱷᱤᱠ ᱜᱮᱭᱟ᱾ ᱦᱟᱱᱟᱴᱟᱜ ᱦᱚᱸ ᱜᱟᱵᱟᱣ ᱦᱩᱭᱩᱜ ᱠᱟᱱᱟ ᱱᱤᱛᱚᱜ, ᱢᱤᱫ ᱫᱚᱢ ᱨᱮᱜᱮ ᱵᱟᱱᱟᱨ᱾ ᱱᱩᱭ ᱫᱚ ᱠᱮᱢᱨᱟ ᱢᱮᱱ ᱠᱟᱱ ᱛᱟᱞᱮᱭᱟ ᱵᱚᱞᱮ, ᱟᱫᱚ ᱤᱧ ᱠᱮᱢᱨᱟᱭᱮᱫᱟ ᱱᱤᱛᱚᱜ ᱫᱚ᱾ ᱱᱩᱠᱩ ᱞᱮᱠᱟᱛᱮ ᱧᱮᱞ ᱠᱚ᱾ ᱦᱟᱹᱱᱠᱩ ᱦᱟᱸᱰᱮ ᱠᱚᱴᱤ ᱜᱟᱱ ᱢᱟᱫ ᱴᱷᱮᱡ᱾ ᱠᱮᱢᱨᱟ ᱛᱷᱚᱲᱟ ᱜᱟᱱ ᱤᱭᱟᱹ ᱧᱚᱜ ᱜᱮᱭᱟ ᱥᱮ, ᱟᱭᱯᱷᱳᱱ ᱵᱚᱞᱮ ᱦᱟᱛᱟᱣ ᱨᱮᱭᱟᱜ ᱥᱚᱠ ᱢᱮᱱᱟᱜ ᱛᱟᱹᱞᱤᱧᱟ᱾ ᱮ ᱥᱩᱞᱢᱟ, ᱠᱚᱨ, ᱛᱤᱱᱟᱹᱜ ᱥᱟᱵ ᱠᱮᱫ ᱠᱚᱣᱟ? ᱵᱟᱹᱧ ᱠᱮᱢᱨᱟᱭᱮᱫ ᱢᱮᱭᱟ᱾ ᱦᱮᱸ, ᱦᱟᱯᱮ ᱥᱚᱞᱢᱟ ᱜᱮ ᱠᱮᱢᱨᱟ ᱞᱟᱹᱜᱤᱫ ᱛᱮ ᱵᱟᱨ᱾ ᱱᱩᱭ ᱥᱚᱞᱢᱟ, ᱧᱮᱞᱮ ᱛᱟᱞᱮ ᱯᱮ᱾ ᱱᱩᱭ ᱠᱚᱭᱚᱜ᱾ ᱟᱨ ᱦᱚᱞᱟ ᱠᱚ ᱦᱟᱹᱠᱩ ᱥᱟᱵ ᱠᱚ ᱦᱩᱭ ᱵᱟᱲᱟᱭᱮᱱᱟ ᱟᱨ ᱵᱷᱤᱰᱤᱭᱳ ᱵᱟᱹᱧ ᱫᱮᱠᱷᱟᱣᱟᱫ ᱵᱚᱱᱟ ᱦᱟᱹᱠᱩ ᱩᱛᱩ ᱠᱚᱦᱚᱸ᱾ ᱟᱨ ᱛᱤᱦᱤᱧ ᱫᱚ ᱠᱟᱱ ᱛᱟᱵᱚᱱᱟ 1 ᱮᱯᱨᱤᱞ 2025, ᱟᱨ ᱛᱤᱦᱤᱧ ᱫᱚ ᱠᱟᱱ ᱛᱟᱵᱚᱱᱟ ᱵᱟᱞᱮ ᱢᱟᱦᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ᱾ ᱟᱨ ᱱᱤᱭᱟᱹ ᱛᱮᱯᱮ ᱞᱟᱭᱤᱠ ᱛᱟᱵᱚᱱᱟ, ᱥᱮᱭᱟᱨ ᱛᱟᱵᱚᱱᱟ, ᱥᱟᱵᱥᱠᱨᱟᱭᱤᱵ ᱛᱟᱵᱚᱱᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱥᱟᱱᱟᱢ ᱠᱚ ᱡᱚᱦᱟᱨ᱾